ᱛᱚᱵᱮ ᱛᱮᱦᱮᱧ ᱟᱵᱚᱨᱮᱱ ᱦᱚᱲ ᱫᱚ ᱪᱟᱞᱟᱠᱚᱜ ᱵᱟᱝ ᱠᱟᱛᱮ ᱵᱚᱠᱟ ᱞᱮᱠᱟ ᱠᱚ ᱠᱟᱹᱢᱤ ᱠᱟᱱᱟ᱾ ᱟᱵᱚ ᱞᱟᱦᱟᱱᱛᱤ ᱧᱩᱛᱩᱢ ᱛᱮ ᱦᱟᱱᱟ ᱱᱟᱣᱟ ᱠᱚ ᱢᱮᱛᱟ ᱵᱚᱱ ᱠᱟᱱᱟ, ᱟᱨ ᱢᱮᱱᱠᱷᱟᱱ ᱟᱵᱚ ᱠᱚ ᱜᱩᱡᱩᱜ ᱨᱮᱱᱟᱜ ᱵᱷᱤᱛᱤᱨ ᱵᱷᱤᱛᱤᱨ ᱛᱮ ᱠᱟᱹᱢᱤ ᱠᱚ ᱪᱷᱩᱴᱟᱹᱣ ᱟᱠᱟᱱᱟ᱾ ᱮᱱᱠᱷᱟᱱ ᱱᱩᱠᱩ ᱫᱚ ᱥᱮᱭᱟᱱ ᱛᱮᱫᱚ ᱵᱟᱝᱟ᱾ ᱟᱵᱚᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱱᱮᱛᱟ ᱢᱚᱱᱛᱨᱤ ᱢᱮᱱᱟᱜ ᱟᱠᱟᱫ ᱠᱚ ᱛᱟᱵᱚᱱᱟ, ᱛᱚᱵᱮ ᱱᱩᱠᱩ ᱫᱚ ᱥᱮᱭᱟᱱ ᱫᱚ ᱵᱟᱝᱟ, ᱱᱩᱠᱩ ᱫᱚ ᱠᱚᱠᱞᱚ ᱜᱮᱭᱟ ᱠᱚ, ᱡᱚᱛᱚ ᱠᱚᱠᱞᱚ᱾ ᱫᱟᱭᱟ ᱠᱟᱛᱮ ᱫᱟᱠᱟ ᱡᱚᱢ ᱵᱮᱲᱟ ᱪᱮ ᱫᱟᱠᱟ ᱡᱚᱢ ᱚᱠᱛᱚ ᱱᱚᱣᱟ ᱵᱷᱤᱰᱤᱭᱳ ᱟᱞᱚᱯᱮ ᱧᱮᱞ ᱛᱟᱵᱚᱱᱟ᱾ ᱡᱩᱫᱤ ᱱᱮᱦᱚᱨ ᱱᱮᱦᱚᱨ ᱛᱩᱞᱩᱡ ᱛᱮ ᱵᱟᱯᱮ ᱫᱟᱭᱟᱜᱼᱟ ᱟᱨ ᱡᱚᱡᱚᱢ ᱰᱷᱚᱜ ᱯᱮ ᱫᱚᱭᱚᱜᱼᱟ, ᱛᱚᱵᱮ ᱤᱧ ᱫᱚ ᱟᱞᱚᱯᱮ ᱫᱚᱥᱤᱧ ᱛᱟᱵᱚᱱᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱱᱟᱜ ᱵᱷᱤᱰᱤᱭᱳ ᱨᱮᱫᱚ ᱟᱵᱚ ᱜᱟᱯᱟᱞ ᱢᱟᱨᱟᱣ ᱥᱟᱶ ᱥᱟᱶᱛᱮ ᱠᱟᱹᱴᱤᱡ ᱵᱚ ᱢᱮᱦᱱᱚᱛ ᱧᱚᱜᱟ᱾ ᱡᱟᱦᱟᱸ ᱫᱚ ᱵᱟᱝ ᱟᱵᱚᱨᱤᱱ ᱱᱮᱛᱟ ᱠᱚ, ᱢᱚᱱᱛᱨᱤ ᱠᱚ, ᱢᱟᱦᱟᱛᱚ ᱠᱚᱭᱤᱡ ᱧᱩᱛᱩᱢᱟᱱ ᱮᱠ ᱱᱚᱢᱵᱚᱨ ᱱᱮᱛᱟ ᱴᱟᱭᱜᱟᱨ ᱡᱟᱭᱨᱟᱢ ᱢᱟᱦᱟᱛᱚᱣᱟᱜ ᱤᱡ ᱛᱮ, ᱴᱟᱭᱜᱟᱨ ᱡᱟᱭᱨᱟᱢ ᱢᱟᱦᱟᱛᱚ ᱜᱚᱢᱠᱮ ᱛᱟᱹᱠᱤᱱᱟᱜ ᱤᱡ ᱛᱮ ᱟᱵᱚᱨᱤᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱠᱟᱹᱴᱤᱡ ᱵᱚ ᱱᱟᱲᱠᱟ ᱧᱚᱜ ᱠᱚᱣᱟ᱾ ᱪᱮᱫ ᱛᱮ? ᱴᱟᱭᱜᱟᱨ ᱡᱟᱭᱨᱟᱢ ᱢᱟᱦᱟᱛᱚ ᱛᱟᱹᱠᱤᱱᱟᱜ ᱤᱡ ᱛᱮ ᱯᱩᱨᱟᱹ ᱥᱤᱯᱤ ᱠᱟᱛᱮ ᱟᱵᱚᱨᱮᱱ ᱱᱮᱛᱟ ᱠᱚ, ᱢᱚᱱᱛᱨᱤ ᱠᱚ ᱯᱩᱨᱟᱹ ᱵᱚᱱ ᱱᱟᱲᱠᱟ ᱧᱚᱜ ᱠᱚᱣᱟ᱾ ᱡᱟᱦᱟᱸᱛᱮ ᱴᱟᱭᱜᱟᱨ ᱡᱟᱭᱨᱟᱢ ᱢᱟᱦᱟᱛᱚ ᱡᱟᱦᱟᱸ ᱞᱮᱠᱟ ᱪᱷᱩᱴᱟᱹᱣ ᱟᱠᱟᱱ ᱫᱚ ᱢᱟᱦᱟᱛᱚ ᱠᱚ ᱞᱟᱹᱜᱤᱫ, ᱚᱱᱠᱟᱜᱮ ᱟᱵᱚᱨᱮᱱ ᱱᱮᱛᱟ ᱠᱚᱦᱚᱸ, ᱢᱚᱱᱛᱨᱤ ᱠᱚᱦᱚᱸ ᱚᱱᱟ ᱚᱨᱥᱚᱝ ᱵᱟᱡᱟᱣ ᱟᱠᱚ ᱢᱟ, ᱡᱟᱦᱟᱸ ᱫᱚ ᱟᱵᱚᱣᱟᱜ ᱠᱟᱹᱢᱤ ᱨᱮᱠᱚ ᱫᱩᱲᱦᱟᱹᱜ ᱢᱟ ᱪᱮ ᱠᱚ ᱠᱩᱨᱩᱢᱩᱴᱩᱭ ᱢᱟ᱾ ᱛᱚᱵᱮ ᱱᱚᱣᱟ ᱦᱚᱸᱧ ᱩᱭᱦᱟᱹᱨᱟ, ᱯᱟᱪᱮᱫ ᱢᱟᱦᱟᱛᱚᱣᱟᱜ ᱤᱡ ᱛᱮ ᱟᱵᱚ ᱟᱹᱫᱤᱵᱟᱹᱥᱤ ᱥᱟᱱᱛᱟᱲ ᱜᱟᱛᱟᱠ ᱱᱮᱛᱟ ᱠᱚ, ᱢᱚᱱᱛᱨᱤ ᱠᱚ ᱡᱩᱫᱤ ᱵᱚ ᱱᱟᱲᱠᱟ ᱞᱮᱠᱚ ᱠᱷᱟᱱ, ᱯᱟᱪᱮᱫ ᱠᱩᱬᱵᱤ ᱥᱮᱫ ᱜᱮ ᱫᱷᱮᱭᱟᱱ ᱪᱟᱞᱟᱜᱼᱟ, ᱢᱟᱦᱟᱛᱚ ᱥᱮᱫ ᱜᱮ ᱢᱚᱱᱮ ᱪᱟᱞᱟᱜᱼᱟ, ᱱᱚᱣᱟ ᱦᱚᱸ ᱠᱟᱹᱴᱤᱡ ᱤᱧ ᱩᱭᱦᱟᱹᱨ ᱧᱚᱜᱚᱜ ᱠᱟᱱᱟ᱾ ᱛᱚᱵᱮ ᱫᱮᱞᱟ ᱵᱚᱱ ᱢᱟᱲᱟᱝ ᱥᱮᱫ ᱵᱚ ᱜᱟᱯᱟᱞ ᱢᱟᱨᱟᱣᱟ, ᱪᱮᱫ ᱦᱤᱥᱟᱹᱵ ᱛᱮ, ᱪᱮᱫ ᱠᱷᱟᱹᱛᱤᱨ ᱛᱮ ᱩᱱᱤ ᱠᱩᱬᱵᱤ ᱠᱚᱭᱤᱡ, ᱢᱟᱦᱟᱛᱚ ᱠᱚᱭᱤᱡ ᱮᱠ ᱱᱚᱢᱵᱚᱨ ᱱᱮᱛᱟ ᱡᱟᱭᱨᱟᱢ ᱢᱟᱦᱟᱛᱚ ᱛᱟᱹᱠᱤᱱᱟᱜ ᱤᱡ ᱛᱮ ᱟᱵᱚᱨᱮᱱ ᱱᱮᱛᱟ ᱢᱚᱱᱛᱨᱤ ᱠᱚ ᱱᱟᱲᱠᱟ ᱨᱮᱱᱟᱜ ᱤᱧ ᱢᱮᱱᱮᱫ ᱛᱟᱵᱚᱱᱟ᱾ ᱛᱚᱵᱮ ᱱᱚᱜᱼᱚᱭ ᱯᱮ ᱧᱮᱞᱮ ᱠᱟᱱ ᱛᱟᱵᱚᱱᱟ ᱴᱟᱭᱜᱟᱨ ᱡᱟᱭᱨᱟᱢ ᱢᱟᱦᱟᱛᱚ᱾ ᱴᱟᱭᱜᱟᱨ ᱡᱟᱭᱨᱟᱢ ᱢᱟᱦᱟᱛᱚ ᱟᱵᱚ ᱥᱮᱫ ᱠᱷᱚᱱ ᱦᱚᱸ, ᱟᱵᱚ ᱟᱹᱫᱤᱵᱟᱹᱥᱤ ᱦᱚᱲ ᱥᱮᱫ ᱠᱷᱚᱱ ᱦᱚᱸ, ᱟᱠᱚ ᱥᱮᱫ ᱠᱷᱚᱱ ᱦᱚᱸ, ᱦᱟᱱᱛᱮ ᱱᱟᱛᱮ ᱠᱷᱚᱱ ᱠᱟᱹᱴᱤᱡ ᱠᱟᱹᱴᱤᱡ ᱛᱮ ᱡᱟᱦᱟᱸ ᱫᱚ ᱵᱷᱳᱴ ᱮ ᱧᱟᱢ ᱟᱠᱟᱫ ᱛᱮ ᱢᱤᱫᱴᱟᱝ ᱱᱮᱛᱟᱭ ᱵᱮᱱᱟᱣ ᱟᱠᱟᱱᱟ, ᱮᱢᱮᱞᱮ ᱮᱱᱟᱭ, ᱵᱤᱫᱷᱟᱭᱚᱠ ᱵᱮᱱᱟᱣ ᱮᱱᱟᱭ᱾ ᱛᱚᱵᱮ ᱛᱮᱦᱮᱧ ᱵᱤᱫᱷᱟᱭᱚᱠ ᱦᱩᱭ ᱠᱟᱛᱮ, ᱢᱤᱫᱴᱟᱝ ᱪᱷᱟᱴᱠᱟ ᱫᱩᱣᱟᱹᱨ ᱨᱤᱱᱤᱡ ᱦᱩᱭ ᱠᱟᱛᱮ, ᱢᱮᱱᱠᱷᱟᱱ ᱫᱤᱥᱚᱢᱮ ᱪᱮᱫ ᱞᱮᱠᱟᱭ ᱦᱤᱞᱟᱹᱣᱮᱫᱼᱟ, ᱡᱷᱟᱲᱠᱷᱚᱸᱰ ᱫᱤᱥᱚᱢ ᱧᱮᱞ ᱫᱟᱲᱮᱭᱟᱜ ᱠᱟᱱᱟ ᱛᱟᱵᱚᱱ᱾ ᱛᱚᱵᱮ ᱛᱮᱦᱮᱧ ᱟᱵᱚᱨᱮᱱ ᱱᱮᱛᱟ ᱠᱚ, ᱢᱚᱱᱛᱨᱤ ᱠᱚ ᱡᱮᱢᱚᱱ ᱫᱤᱥᱚᱢ ᱥᱟᱢᱵᱲᱟᱣ ᱨᱮᱱᱟᱜ ᱢᱤᱫᱴᱟᱝ ᱫᱟᱲᱮ ᱛᱟᱠᱚ ᱢᱮᱱᱟᱜᱼᱟ, ᱛᱚᱵᱮ ᱛᱮᱦᱮᱧ ᱩᱱᱠᱩ ᱫᱤᱥᱚᱢ ᱨᱮ ᱪᱮᱫ ᱠᱚ ᱪᱤᱠᱟᱹᱭᱮᱫᱼᱟ? ᱡᱟᱭᱨᱟᱢ ᱢᱟᱦᱟᱛᱚ ᱵᱟᱨᱟᱵᱟᱨᱤ ᱦᱚᱸ ᱵᱟᱠᱚ ᱠᱟᱹᱢᱤ ᱫᱟᱲᱮᱭᱟᱜ ᱠᱟᱱᱟ᱾ ᱡᱟᱭᱨᱟᱢ ᱢᱟᱦᱟᱛᱚ ᱡᱩᱫᱤ, ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱤᱠᱤᱱᱤᱡ ᱩᱱᱤ ᱚᱫᱷᱤᱠᱞᱟᱹ ᱦᱚᱯᱚᱱ ᱦᱮᱢᱚᱱᱛ ᱥᱚᱨᱮᱱ ᱜᱚᱢᱠᱮ ᱛᱤᱠᱤᱱᱟᱜ ᱢᱟᱹᱱ ᱢᱟᱹᱪᱤ ᱨᱮ ᱚᱱᱟ ᱯᱚᱫᱽ ᱨᱮ ᱛᱟᱦᱮᱸ ᱠᱚᱜᱼᱟᱭ ᱡᱟᱭᱨᱟᱢ ᱢᱟᱦᱟᱛᱚ, ᱮᱱᱠᱷᱟᱱ ᱱᱚᱣᱟ ᱫᱤᱥᱚᱢ ᱫᱚ ᱯᱩᱨᱟᱹ ᱛᱩᱞᱟᱭ ᱫᱚᱦᱚᱭᱟᱭ, ᱛᱩᱞᱟᱭ ᱫᱚᱦᱚᱭᱟᱭ᱾ ᱡᱟᱦᱟᱸ ᱫᱚ ᱱᱤᱛᱚᱜ ᱵᱤᱫᱷᱟᱱ ᱥᱚᱵᱷᱟ ᱠᱷᱚᱱ ᱜᱮ ᱯᱩᱨᱟᱹ ᱦᱤᱞᱟᱹᱣ ᱢᱟᱭ ᱪᱷᱩᱴᱟᱹᱣ ᱟᱠᱟᱱᱟ, ᱯᱩᱨᱟᱹ ᱨᱟᱡᱽᱡᱚ ᱯᱩᱨᱟᱹ ᱦᱤᱞᱟᱹᱣ ᱨᱮᱱᱟᱜ ᱮ ᱪᱷᱩᱴᱟᱹᱣ ᱟᱠᱟᱫᱼᱟ᱾ ᱛᱚᱵᱮ ᱫᱤᱥᱚᱢ ᱦᱚᱸ ᱦᱤᱞᱟᱹᱜ ᱠᱟᱱᱟ, ᱚᱱᱟ ᱥᱟᱶ ᱥᱟᱶᱛᱮ ᱡᱟᱦᱟᱸ ᱫᱚ ᱢᱤᱫᱴᱟᱝ ᱟᱡᱟᱜ ᱮᱢᱮᱞᱮ ᱯᱚᱫᱽ ᱠᱷᱚᱱ ᱦᱤᱞᱟᱹᱣ ᱨᱮᱱᱟᱜ ᱮ ᱪᱷᱩᱴᱟᱹᱣ ᱟᱠᱟᱱᱟ᱾ ᱫᱤᱥᱚᱢ ᱦᱤᱞᱟᱹᱜ ᱠᱟᱱᱟ, ᱨᱟᱡᱽᱡᱚ ᱠᱷᱚᱱ ᱢᱟ ᱫᱤᱥᱚᱢ ᱦᱤᱞᱟᱹᱜ ᱠᱟᱱᱟ᱾ ᱛᱚᱵᱮ ᱟᱵᱚ ᱟᱹᱫᱤᱵᱟᱹᱥᱤ ᱜᱟᱛᱟᱠ ᱠᱚᱣᱟᱜ ᱡᱟᱦᱟᱸ ᱛᱤᱱᱟᱹᱜ ᱱᱮᱛᱟ ᱢᱚᱱᱛᱨᱤ ᱢᱮᱱᱟᱜ ᱠᱚ ᱛᱟᱵᱚᱱᱟ, ᱱᱩᱠᱩᱣᱟᱜ ᱫᱚ ᱩᱭᱦᱟᱹᱨ ᱜᱮ ᱰᱷᱤᱞᱟᱹᱜ ᱠᱟᱱᱟ᱾ ᱱᱟᱛᱮ ᱫᱚ ᱡᱟᱭᱨᱟᱢ ᱢᱟᱦᱟᱛᱚᱣᱟᱜ ᱦᱤᱞᱟᱹᱣ ᱛᱮ ᱦᱤᱞᱟᱹᱜ ᱠᱟᱱᱟ, ᱟᱨ ᱱᱚᱛᱮ ᱫᱚ ᱟᱵᱚᱨᱮᱱ ᱦᱚᱲ ᱠᱚᱣᱟᱜ ᱟᱵᱚ ᱞᱟᱹᱜᱤᱫ ᱫᱚ ᱠᱟᱹᱢᱤ ᱛᱟᱠᱚ ᱰᱷᱤᱞᱟᱹᱜ ᱠᱟᱱᱟ᱾ ᱡᱟᱦᱟᱸ ᱫᱚ ᱪᱚᱴ ᱫᱷᱟᱨᱟᱢ ᱠᱚᱭᱚᱜᱟ, ᱪᱚᱴ ᱨᱮ ᱢᱮᱱᱟᱜ ᱟᱠᱟᱫᱮᱭᱟ ᱚᱠᱚᱭ? ᱨᱟᱥᱴᱨᱚᱯᱚᱛᱤ᱾ ᱪᱚᱴ ᱨᱮ ᱢᱮᱱᱟᱭᱟ ᱨᱟᱥᱴᱨᱚᱯᱚᱛᱤ᱾ ᱛᱚᱵᱮ ᱩᱱᱤ ᱪᱮᱫ ᱮ ᱪᱤᱠᱟᱹᱭᱮᱫᱼᱟ? ᱩᱱᱤ ᱦᱚᱸ ᱡᱩᱫᱤ ᱡᱟᱭᱨᱟ ᱢᱟᱦᱟᱛᱚ ᱞᱮᱠᱟᱭ ᱩᱭᱦᱟᱹᱨ ᱞᱮᱠᱷᱟᱱ, ᱟᱵᱚ ᱡᱟᱦᱟᱸ ᱛᱤᱱᱟᱹᱜ ᱟᱥ ᱩᱭᱦᱟᱹᱨ ᱢᱮᱱᱟᱜᱼᱟ, ᱦᱟᱹᱠᱩ ᱨᱮᱫ, ᱠᱟᱴᱠᱚᱢ ᱨᱮᱫ, ᱛᱚᱵᱮ ᱚᱱᱟ ᱠᱟᱛᱷᱟ ᱠᱚ ᱢᱤᱫᱴᱟᱝ ᱦᱚᱸ ᱵᱟᱹᱠᱤ ᱵᱟᱝ ᱛᱟᱦᱮᱱᱟ᱾ ᱡᱚᱛᱚ ᱪᱚᱴ ᱥᱮᱫ ᱨᱟᱠᱟᱵᱟ, ᱢᱮᱱᱫᱚ ᱯᱩᱨᱟᱹ ᱵᱚ ᱥᱟᱠᱥᱮᱥ ᱩᱛᱟᱹᱨᱚᱜᱼᱟ᱾ ᱢᱮᱱᱠᱷᱟᱱ ᱫᱨᱚᱯᱚᱫᱤ ᱢᱩᱨᱢᱩ ᱦᱚᱸ ᱪᱚᱴ ᱨᱮ ᱫᱩᱲᱩᱵ ᱟᱠᱟᱱᱟᱭ᱾ ᱦᱟᱹᱱᱤ ᱛᱟᱨᱟ ᱫᱨᱚᱯᱚᱫᱤ ᱢᱩᱨᱢᱩ ᱛᱤᱠᱤᱱ ᱡᱚᱠᱷᱚᱱ ᱩᱥᱩᱞ ᱯᱚᱫ ᱨᱮ, ᱢᱟᱹᱱ ᱢᱟᱹᱪᱤ ᱨᱮ, ᱪᱮᱛᱟᱱ ᱫᱷᱟᱯ ᱨᱮ ᱫᱩᱲᱩᱵ ᱵᱚ ᱟᱸᱡᱚᱢ ᱠᱮᱜᱼᱟ, ᱠᱷᱟᱹᱞᱤ ᱟᱹᱛᱩ ᱟᱹᱛᱩ ᱨᱮ ᱛᱩᱢᱫᱟᱜ ᱴᱟᱢᱟᱠ ᱪᱮᱴᱟᱜ ᱠᱟᱛᱮ, ᱜᱷᱩᱲᱤ ᱜᱷᱚᱱᱴᱟ ᱨᱮ ᱪᱷᱟᱭᱚᱢ ᱪᱷᱟᱭᱚᱢ ᱟᱛᱮ, ᱯᱩᱨᱟᱹ ᱴᱟᱢᱟᱠ ᱜᱩᱰᱟᱹᱣ ᱟᱛᱮ ᱯᱩᱨᱟᱹ ᱵᱚ ᱮᱱᱮᱡ ᱠᱮᱜᱼᱟ᱾ ᱛᱚᱵᱮ ᱮᱱᱮᱡ ᱨᱮᱱᱟᱜ ᱯᱷᱟᱭᱫᱟ ᱪᱮᱫ? ᱮᱱᱮᱡ ᱨᱮᱱᱟᱜ ᱯᱷᱟᱭᱫᱟ ᱫᱚ ᱱᱚᱜᱼᱚ ᱱᱚᱣᱟ ᱜᱮ, ᱟᱵᱚ ᱦᱚᱲ ᱠᱚ ᱵᱚᱠᱟ ᱵᱮᱱᱟᱣ ᱨᱮᱱᱟᱜ᱾ ᱟᱵᱚ ᱫᱚᱵᱚ ᱩᱭᱦᱟᱹᱨ ᱜᱚᱫᱟ, ᱟᱵᱚᱨᱮᱱ ᱱᱮᱛᱟ ᱠᱚ, ᱟᱵᱚᱨᱮᱱ ᱢᱚᱱᱛᱨᱤ ᱠᱚ, ᱟᱯᱱᱟᱨ ᱦᱚᱲ ᱡᱩᱫᱤ ᱠᱚ ᱵᱮᱱᱟᱣ ᱮᱱᱟ, ᱢᱟᱹᱱ ᱢᱟᱹᱪᱤ ᱥᱮᱬᱟ ᱯᱚᱫ ᱨᱮᱠᱚ ᱫᱩᱲᱩᱵ ᱮᱱᱟ, ᱳᱦ, ᱟᱵᱚᱣᱟᱜ ᱠᱚᱲᱟᱢ ᱢᱟ ᱯᱩᱨᱟᱹ ᱟᱹᱰᱤ ᱟᱴᱟᱞ ᱛᱮ ᱫᱟᱹᱨᱭᱟᱹᱣ ᱜᱚᱫᱚᱜ ᱛᱟᱵᱚᱱᱟ᱾ ᱟᱵᱚᱣᱟᱜ ᱨᱟᱹᱥᱠᱟᱹ ᱯᱩᱨᱟᱹ ᱪᱮᱦᱮᱞ ᱪᱮᱯᱮᱞ, ᱟᱵᱚ ᱥᱩᱢᱩᱝ ᱫᱚ ᱵᱟᱝᱟ, ᱤᱡ ᱦᱚᱸ ᱤᱡ ᱨᱟᱹᱥᱠᱟᱹᱜ ᱛᱟᱵᱚᱱᱟ᱾ ᱟᱵᱚᱣᱟᱜ ᱨᱟᱹᱥᱠᱟᱹ ᱫᱚ ᱚᱱᱠᱟᱱᱟ, ᱤᱡ ᱦᱚᱸ ᱤᱡ ᱨᱟᱹᱥᱠᱟᱹᱜ ᱛᱟᱵᱚᱱᱟ᱾ ᱟᱹᱰᱤ ᱵᱟᱝ ᱴᱷᱤᱠ᱾ ᱛᱚᱵᱮ ᱚᱱᱮ ᱡᱮ ᱨᱟᱹᱥᱠᱟᱹ ᱨᱮᱱᱟᱜ ᱡᱟᱦᱟᱸ ᱜᱩᱱ ᱛᱟᱵᱚᱱ ᱢᱮᱱᱟᱜᱼᱟ, ᱚᱱᱟ ᱜᱩᱱ ᱨᱮ ᱵᱟᱹᱱᱩᱜ ᱟᱠᱟᱫ ᱛᱟᱵᱚᱱᱟ᱾ ᱪᱮᱫᱟᱜ ᱥᱮ ᱟᱵᱚᱨᱮᱱ ᱱᱮᱛᱟ ᱠᱚ, ᱟᱵᱚᱨᱮᱱ ᱢᱚᱱᱛᱨᱤ ᱠᱚᱫᱚ ᱠᱷᱟᱹᱞᱤ ᱵᱮᱱᱟᱣ ᱯᱩᱛᱲᱟᱹ, ᱠᱟᱴ ᱨᱮᱱ ᱵᱮᱱᱟᱣ ᱯᱩᱛᱲᱟᱹ᱾ ᱩᱱᱠᱩ ᱫᱚ ᱦᱚᱲᱮᱢ ᱦᱤᱞᱟᱹᱣ ᱠᱚ ᱠᱷᱟᱱ ᱠᱚ ᱦᱤᱞᱟᱹᱜᱼᱟ, ᱟᱨ ᱵᱟᱠᱷᱟᱱ ᱫᱚ ᱵᱟᱝᱟ᱾ ᱛᱚᱵᱮ ᱢᱟ ᱩᱭᱦᱟᱹᱨ ᱛᱟᱵᱚᱱ ᱯᱮ, ᱛᱮᱦᱮᱧ ᱡᱚᱠᱷᱚᱱ ᱞᱟᱛᱟᱨ ᱫᱷᱟᱯ ᱨᱤᱱᱤᱡ ᱡᱟᱭᱨᱟ ᱢᱟᱦᱟᱛᱚ ᱦᱟᱱᱛᱮ ᱱᱟᱛᱮ ᱠᱷᱚᱱ ᱵᱷᱳᱴ ᱧᱟᱢ ᱵᱟᱲᱟ ᱠᱟᱛᱮ, ᱡᱟᱦᱟᱸ ᱫᱚ ᱟᱠᱚ ᱞᱟᱹᱜᱤᱫ ᱞᱮ ᱞᱟᱹᱲᱦᱟᱹᱭ ᱠᱟᱱᱟ, ᱟᱠᱚ ᱥᱩᱢᱩᱝ ᱞᱟᱹᱜᱤᱫ ᱞᱮ ᱞᱟᱹᱲᱦᱟᱹᱭ ᱠᱟᱱᱟ, ᱱᱤᱛ ᱦᱚᱸ ᱞᱟᱹᱲᱦᱟᱹᱭ ᱨᱮᱜᱮ ᱢᱮᱱᱟᱜ ᱟᱠᱟᱫᱮᱭᱟ᱾ ᱢᱮᱱᱠᱷᱟᱱ ᱟᱵᱚᱨᱤᱱ ᱫᱚ ᱢᱟᱲᱟᱝ ᱢᱟᱲᱟᱝ ᱫᱚ ᱟᱵᱚ ᱚᱠᱟ ᱵᱷᱳᱴ ᱧᱟᱢ ᱠᱟᱛᱮ, ᱵᱷᱳᱴ ᱧᱟᱢ ᱞᱟᱹᱜᱤᱫ ᱟᱵᱚ ᱠᱚ ᱞᱟᱹᱜᱤᱫ ᱱᱟᱥᱮᱱᱟᱜ ᱠᱚ ᱨᱚᱲ ᱧᱚᱜ ᱠᱟᱜᱼᱟ, ᱛᱚᱵᱮ ᱢᱟᱲᱟᱝ ᱥᱮᱫ ᱠᱟᱹᱢᱤ ᱫᱚ ᱵᱟᱠᱚ ᱵᱟᱲᱦᱟᱣ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱟᱭᱨᱟᱢ ᱢᱟᱦᱟᱛᱚ ᱚᱠᱟ ᱞᱮᱠᱟ ᱢᱤᱫᱴᱟᱝ ᱴᱟᱨᱜᱮᱴ ᱛᱟᱭ ᱢᱮᱱᱟᱜᱼᱟ, ᱦᱟᱹᱱᱤ ᱱᱟᱹᱭ ᱯᱷᱩᱥᱞᱟᱹᱣ ᱠᱟᱛᱮ, ᱦᱟᱱᱟ ᱱᱚᱣᱟ ᱠᱟᱛᱷᱟ ᱨᱟᱠᱟᱵ ᱵᱟᱲᱟ ᱠᱟᱛᱮ, ᱡᱟᱦᱟᱸ ᱦᱤᱨᱳ ᱢᱟᱭ ᱵᱮᱱᱟᱣᱮᱱ ᱜᱮᱭᱟ, ᱱᱮᱛᱟ ᱢᱟᱭ ᱵᱮᱱᱟᱣᱮᱱ ᱜᱮᱭᱟ, ᱢᱮᱱᱠᱷᱟᱱ ᱱᱤᱛᱚᱜ ᱠᱩᱬᱵᱤ ᱥᱩᱢᱩᱝ ᱞᱟᱹᱜᱤᱫ, ᱢᱟᱦᱟᱛᱚ ᱥᱩᱢᱩᱝ ᱞᱟᱹᱜᱤᱫ ᱢᱟᱝ ᱮ ᱫᱚᱦᱚᱭ᱾ ᱡᱚ ᱠᱩᱪ ᱦᱳ ᱡᱟᱭ ᱢᱮᱱᱮᱫᱼᱟ, ᱡᱟᱦᱟᱸ ᱠᱤᱪᱷᱩ ᱦᱩᱭᱩᱜ ᱨᱮᱦᱚᱸ ᱤᱧ ᱫᱚ ᱵᱟᱹᱧ ᱵᱟᱛᱟᱣᱟ᱾ ᱡᱟᱦᱟᱸ ᱫᱚ ᱠᱩᱬᱵᱤ ᱢᱟᱦᱟᱛᱚ ᱦᱩᱭ ᱠᱟᱛᱮ ᱨᱮᱦᱚᱸ ᱮᱥᱴᱤ ᱠᱳᱴᱟ ᱨᱮᱱᱟᱜ ᱛᱷᱟᱹᱨᱤ ᱛᱷᱟᱹᱨᱤ ᱯᱟᱛᱲᱟ ᱯᱟᱛᱲᱟ ᱡᱚᱢᱟᱜ ᱫᱚᱧ ᱦᱟᱛᱟᱣᱟ, ᱮᱱᱛᱮ ᱨᱮᱦᱚᱸ ᱵᱟᱹᱧ ᱵᱟᱛᱟᱣᱟ, ᱞᱟᱲᱟᱣ ᱟᱠᱟᱧ ᱛᱟᱦᱮᱱᱟ, ᱱᱚᱣᱟᱭ ᱢᱮᱱᱮᱫᱼᱟ᱾ ᱛᱚᱵᱮ ᱟᱵᱚᱨᱮᱱ ᱫᱚ ᱡᱮᱭ ᱠᱮ ᱥᱮᱭ, ᱡᱟᱦᱟᱸ ᱞᱮᱠᱟ ᱢᱮᱱᱟᱜ ᱠᱚᱣᱟ ᱚᱱᱠᱟ ᱜᱮ᱾ ᱫᱤᱠᱩ ᱪᱷᱟᱹᱛᱤᱠ ᱠᱚᱣᱟᱜ ᱵᱷᱳᱴ ᱧᱟᱢ ᱞᱟᱹᱜᱤᱫ ᱛᱮ ᱟᱵᱚ ᱫᱚᱠᱚ ᱦᱤᱲᱤᱧ ᱵᱚᱱᱟ, ᱟᱵᱚ ᱫᱚ ᱦᱤᱨᱠᱟᱹ ᱜᱮᱵᱚᱱ ᱧᱮᱞ ᱵᱚᱱᱟ, ᱟᱵᱚ ᱠᱚ ᱫᱮᱭᱟ ᱠᱩᱰᱟᱹᱢ ᱵᱚᱱᱟ, ᱟᱵᱚ ᱫᱚ ᱪᱤᱞᱤ ᱞᱮᱠᱟ ᱦᱚᱸ ᱵᱟᱠᱚ ᱢᱚᱱᱮ ᱵᱚᱱᱟ᱾ ᱱᱚᱣᱟ ᱜᱮ ᱢᱤᱫᱴᱟᱝ ᱨᱟᱡᱽᱱᱤᱛᱤ ᱨᱮᱱᱟᱜ ᱠᱷᱮᱞ᱾ ᱟᱨ ᱟᱵᱚ ᱢᱟ ᱚᱱᱮᱧ ᱢᱮᱱ ᱠᱮᱫ, ᱴᱟᱠᱟ ᱯᱩᱭᱥᱟᱹᱢ ᱯᱟᱲᱟᱣᱮᱱ ᱠᱷᱟᱱ, ᱫᱮᱭᱟᱹᱧ ᱛᱟᱵᱚᱱ, ᱫᱟᱲᱮᱭᱟᱹᱧ ᱯᱮ, ᱦᱟᱱᱠᱟ ᱟᱯᱮᱭᱟᱹᱧ, ᱱᱷᱟᱝᱠᱟ ᱟᱯᱮᱭᱟᱹᱧ᱾ ᱛᱚᱵᱮ ᱦᱟᱱᱠᱟ ᱢᱟ ᱱᱷᱟᱝᱠᱟ ᱢᱟᱠᱚ ᱠᱚᱨᱟᱣ ᱟᱵᱚᱱ ᱜᱮᱭᱟ᱾ ᱛᱚᱵᱮ ᱟᱵᱚ ᱡᱩᱫᱤ ᱡᱟᱦᱟᱸ ᱟᱥᱚᱞᱴᱟᱜ ᱠᱚ ᱠᱷᱚᱛᱚᱢ ᱛᱟᱵᱚᱱᱟ, ᱮᱱᱠᱷᱟᱱ ᱦᱟᱱᱟᱭ ᱠᱚᱨᱟᱣ ᱟᱠᱟᱫ ᱢᱮ, ᱱᱟᱣᱟᱭ ᱠᱚᱨᱟᱣ ᱟᱠᱟᱫ ᱢᱮ, ᱚᱱᱟ ᱠᱟᱹᱨᱤ ᱠᱟᱛᱮ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱚᱱᱟᱢ ᱡᱟᱞᱟ ᱪᱮ ᱥᱤᱯᱤ ᱠᱟᱛᱮ ᱤᱡ ᱞᱮᱠᱟᱢ ᱡᱚᱢᱟ, ᱥᱩᱠᱨᱤ ᱞᱮᱠᱟ? ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱩᱭᱦᱟᱹᱨᱟᱵᱚᱱ ᱱᱟᱥᱮᱱᱟᱜ, ᱵᱤᱪᱟᱹᱨ ᱧᱚᱜᱟᱵᱚᱱ ᱱᱟᱥᱮᱱᱟᱜ᱾ ᱛᱮᱦᱮᱧ ᱟᱵᱚ ᱱᱚᱝᱠᱟᱱ ᱡᱟᱭᱜᱟ ᱨᱮᱵᱚ ᱥᱩᱸᱫᱩᱡ ᱟᱠᱟᱱ ᱫᱚ, ᱛᱚᱵᱮ ᱵᱚᱦᱚᱜ ᱱᱟᱥᱮᱱᱟᱜ ᱵᱟᱵᱚ ᱚᱰᱚᱠᱮᱜᱼᱟ᱾ ᱚᱰᱚᱠ ᱠᱟᱛᱮ ᱵᱟᱵᱚ ᱧᱮᱞᱮᱜᱼᱟ, ᱯᱟᱪᱷᱮᱫ ᱡᱟᱦᱟᱸ ᱯᱟᱨᱴᱤ ᱨᱮᱧ ᱥᱩᱸᱫᱩᱡ ᱟᱠᱟᱱᱟ, ᱡᱟᱦᱟᱸ ᱯᱟᱨᱴᱤ ᱨᱮ ᱤᱧ ᱯᱩᱨᱟᱹ ᱥᱴᱮᱱᱰᱟᱨᱰ ᱠᱟᱛᱮᱧ ᱛᱤᱸᱜᱩ ᱟᱠᱟᱱᱟ, ᱚᱱᱟ ᱯᱟᱨᱴᱤ ᱯᱟᱪᱷᱮᱫ ᱵᱟᱹᱲᱤᱡᱚᱜ ᱠᱟᱱᱟ, ᱠᱷᱟᱨᱟᱯᱚᱜ ᱠᱟᱱᱟ᱾ ᱱᱚᱣᱟ ᱫᱚ ᱵᱟᱵᱚᱱ ᱩᱭᱦᱟᱹᱨᱮᱜᱼᱟ᱾ ᱟᱨᱮ, ᱦᱟᱢᱨᱟ ᱯᱟᱨᱴᱤ ᱡᱤᱱᱫᱟᱵᱟᱫ, ᱡᱤᱱᱫᱟᱵᱟᱫ, ᱱᱚᱣᱟ ᱢᱮᱱ ᱨᱮᱜᱮ ᱢᱮᱱᱟᱜ ᱟᱠᱟᱫ ᱵᱚᱱᱟ᱾ ᱛᱚᱵᱮ ᱛᱮᱦᱮᱧ ᱡᱤᱱᱫᱟᱵᱟᱫ ᱱᱟᱨᱟ ᱠᱚ ᱞᱟᱜᱟᱣᱮᱜᱼᱟ ᱠᱩᱬᱵᱤ ᱠᱚ, ᱢᱟᱦᱟᱛᱚ ᱠᱚ᱾ ᱯᱩᱨᱟᱹ ᱠᱮᱴᱮᱡ ᱢᱚᱱᱮ ᱠᱟᱛᱮ, ᱢᱤᱫᱴᱟᱝ ᱠᱟᱛᱷᱟ ᱥᱟᱵ ᱩᱨᱤᱡ ᱠᱟᱛᱮ ᱞᱟᱲᱟᱣ ᱟᱠᱟᱱᱟ ᱠᱚ, ᱞᱟᱲᱟᱣ ᱨᱮᱜᱮ ᱢᱮᱱᱟᱜ ᱟᱠᱟᱫ ᱠᱚᱣᱟ᱾ ᱛᱚᱵᱮ ᱱᱩᱭ ᱡᱟᱭᱨᱟᱢ ᱢᱟᱦᱟᱛᱚ ᱞᱮᱠᱟ ᱡᱩᱫᱤ ᱟᱵᱚᱨᱮᱱ ᱱᱮᱛᱟ ᱠᱚ, ᱢᱚᱱᱛᱨᱤ ᱠᱚᱠᱚ ᱩᱭᱦᱟᱹᱨ ᱛᱟᱵᱚᱱᱟ, ᱮᱱᱠᱷᱟᱱ ᱟᱵᱚ ᱫᱚ ᱱᱚᱣᱟ ᱫᱤᱱ ᱠᱚ ᱧᱮᱞ ᱵᱟᱝ ᱯᱟᱲᱟᱣ ᱟᱵᱚᱱᱟ᱾ ᱰᱟᱸᱰᱮ ᱜᱷᱟᱴᱮ ᱜᱤᱫᱽᱨᱟᱹ ᱯᱤᱫᱽᱨᱟᱹ ᱠᱚ ᱦᱮᱸ ᱦᱚᱵᱚᱨ ᱟᱛᱮ ᱨᱮᱸᱜᱮᱡ ᱛᱮᱛᱟᱝ ᱚᱲᱟᱜ ᱠᱷᱚᱱ ᱚᱰᱚᱠ ᱠᱟᱛᱮ ᱡᱮᱢᱚᱱ ᱱᱚᱝᱠᱟ ᱵᱟᱦᱨᱮ ᱵᱟᱹᱴᱤᱭᱟᱹ ᱦᱟᱭ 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 ᱢᱮᱱ ᱫᱚ ᱵᱟᱝ ᱦᱩᱭᱩᱜ ᱛᱟᱵᱚᱱᱟ᱾ ᱛᱚᱵᱮ ᱤᱧ ᱥᱟᱢᱚᱱᱤ ᱢᱟᱨᱟ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱯᱟᱞᱮ ᱫᱚ ᱢᱚᱱᱮ ᱢᱚᱱᱮ ᱛᱮᱯᱮ ᱩᱭᱦᱟᱹᱨᱮᱫ ᱛᱟᱵᱚᱱᱟ, ᱵᱷᱟᱜᱽᱢᱟᱛ ᱢᱩᱨᱢᱩ ᱱᱚᱝᱠᱟᱱᱟᱜ ᱠᱟᱛᱷᱟ ᱠᱚ ᱞᱟᱹᱭᱮᱫᱼᱟ ᱡᱟᱦᱟᱸ ᱫᱚ ᱥᱚ ᱜᱮᱥᱮ ᱵᱟᱭ ᱥᱚ ᱠᱟᱱᱟ, ᱛᱚᱵᱮ ᱟᱸᱡᱚᱢ ᱛᱮ ᱵᱟᱹᱲᱤᱡ ᱵᱩᱡᱷᱟᱹᱜ ᱠᱟᱱᱟ᱾ ᱛᱚᱵᱮ ᱟᱯᱮ ᱫᱚ ᱤᱧ ᱤᱫᱤ ᱠᱟᱛᱮ ᱵᱟᱹᱲᱤᱡ ᱯᱮ ᱵᱩᱡᱷᱟᱹᱣᱮᱫᱼᱟ, ᱡᱟᱦᱟᱸ ᱤᱧᱤᱧ ᱨᱚᱲᱮᱫᱼᱟ, ᱤᱧᱤᱧ ᱢᱮᱱᱮᱫᱼᱟ, ᱚᱱᱟ ᱤᱫᱤ ᱠᱟᱛᱮ ᱵᱟᱹᱲᱤᱡ ᱯᱮ ᱵᱩᱡᱷᱟᱹᱣᱮᱫᱼᱟ᱾ ᱛᱚᱵᱮ ᱤᱧ ᱫᱚ ᱵᱟᱹᱲᱤᱡ ᱱᱚᱣᱟᱧ ᱵᱩᱡᱷᱟᱹᱣᱮᱫ ᱛᱟᱵᱚᱱᱟ, ᱟᱵᱚᱨᱮᱱ ᱱᱮᱛᱟ ᱠᱚ, ᱢᱚᱱᱛᱨᱤ ᱠᱚ ᱴᱟᱭᱜᱟᱨ ᱡᱟᱭᱨᱟᱢ ᱢᱟᱦᱟᱛᱚᱣᱟᱜ ᱜᱩᱱ ᱟᱨ ᱫᱟᱲᱮ ᱠᱷᱚᱱ ᱟᱹᱰᱤ ᱞᱤᱪᱟᱹᱲᱚᱜ ᱠᱟᱱ ᱛᱟᱵᱚᱱᱟ, ᱟᱹᱰᱤ ᱞᱟᱛᱟᱨᱚᱜ ᱠᱟᱱ ᱛᱟᱵᱚᱱᱟ᱾ ᱚᱱᱟ ᱢᱮᱱᱛᱮ ᱤᱧ ᱫᱚ ᱟᱹᱰᱤ ᱵᱟᱹᱲᱤᱡ, ᱟᱹᱰᱤ ᱠᱷᱟᱨᱟᱯᱤᱧ ᱵᱩᱡᱷᱟᱹᱣᱮᱫᱼᱟ, ᱫᱚᱭᱚᱜ ᱜᱤᱧ ᱵᱩᱡᱷᱟᱹᱣᱮᱫᱼᱟ᱾ ᱟᱵᱚ ᱦᱚᱲ ᱦᱚᱯᱚᱱᱟᱜ ᱠᱟᱹᱢᱤ ᱠᱟᱹᱨᱫᱷᱟᱹᱱᱤ ᱧᱮᱞ ᱵᱟᱲᱟ ᱠᱟᱛᱮ, ᱡᱟᱦᱟᱸ ᱫᱚ ᱟᱵᱚᱨᱮᱱ ᱱᱮᱛᱟ ᱢᱚᱱᱛᱨᱤ ᱠᱚ ᱤᱫᱤ ᱠᱟᱛᱮ ᱵᱟᱵᱚ ᱨᱚᱲ ᱠᱟᱱᱟ, ᱫᱚᱭᱚᱜ ᱤᱧ ᱵᱩᱡᱷᱟᱹᱣᱮᱫᱼᱟ᱾ ᱛᱚᱵᱮ ᱤᱧ ᱫᱚ ᱚᱱᱠᱟ ᱫᱚ ᱠᱷᱟᱨᱟᱯ ᱫᱚ ᱵᱟᱹᱧ ᱢᱚᱱᱮᱭᱟ᱾ ᱚᱱᱟ ᱥᱩᱨ ᱨᱮ ᱡᱩᱫᱤ ᱛᱟᱦᱮᱸ ᱠᱚᱜᱼᱟ, ᱚᱱᱟ ᱥᱩᱨ ᱨᱮ ᱡᱩᱫᱤ ᱛᱷᱟᱹᱨᱤ ᱫᱟᱠᱟ ᱠᱚ ᱥᱩᱨᱟᱹᱧᱟ, ᱚᱱᱟ ᱯᱩᱨᱟᱹ ᱥᱟᱜᱽᱨᱟᱣ ᱟᱛᱮᱧ ᱡᱚᱢᱟ᱾ ᱫᱟᱠᱟ ᱜᱮᱥᱮᱧ ᱡᱚᱢᱮᱜᱼᱟ, ᱤᱧ ᱢᱟ ᱵᱟᱹᱧ ᱡᱚᱢᱮᱫ ᱫᱚ᱾ ᱢᱮᱱᱠᱷᱟᱱ ᱛᱮᱦᱮᱧ ᱪᱮᱫ ᱠᱚ ᱡᱚᱢᱮᱜᱼᱟ ᱟᱵᱚᱨᱮᱱ ᱱᱮᱛᱟ ᱢᱚᱱᱛᱨᱤ ᱠᱚ? ᱪᱮᱫ ᱠᱚ ᱡᱚᱢᱮᱫ ᱛᱮ ᱱᱮᱛᱟ ᱢᱚᱱᱛᱨᱤ ᱟᱵᱚ ᱠᱚ ᱦᱤᱲᱤᱧᱮᱫ ᱵᱚᱱᱟ? ᱩᱭᱦᱟᱹᱨ ᱛᱟᱵᱚᱱ ᱯᱮ᱾ ᱛᱚᱵᱮ ᱫᱮ, ᱤᱧ ᱥᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱯᱮ ᱦᱚᱸ ᱡᱩᱫᱤ ᱱᱚᱣᱟ ᱯᱮ ᱩᱭᱦᱟᱹᱨᱮᱫ ᱛᱟᱵᱚᱱᱟ, ᱥᱟᱹᱨᱤᱜᱮ ᱴᱟᱭᱜᱟᱨ ᱡᱟᱭᱨᱟᱢ ᱢᱟᱦᱟᱛᱚ ᱛᱤᱠᱤᱱᱟᱜ ᱤᱡ ᱛᱮ ᱩᱱᱠᱩ ᱟᱵᱚᱨᱮᱱ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱡᱟᱦᱟᱸ ᱫᱚ ᱫᱨᱚᱯᱚᱫᱤ ᱢᱩᱨᱢᱩ ᱴᱷᱮᱱ ᱠᱷᱚᱱ ᱟᱬᱜᱚ ᱞᱟᱛᱟᱨ ᱫᱷᱟᱯ ᱥᱮᱫ ᱨᱮᱱ ᱡᱟᱦᱟᱸ ᱛᱤᱱᱟᱹᱜ ᱜᱮ ᱩᱴᱤ ᱩᱴᱤ ᱯᱮ ᱦᱤᱥᱟᱹᱵ ᱠᱚ, ᱢᱤᱢᱤᱫᱴᱟᱜ ᱜᱟᱸᱰᱟ ᱦᱟᱛᱮ ᱯᱮ ᱞᱮᱠᱷᱟ ᱠᱚ, ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱜᱟᱛᱟᱠ ᱨᱮᱱ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱪᱮᱛᱟᱱ ᱫᱷᱟᱯ ᱫᱨᱚᱯᱚᱫᱤ ᱢᱩᱨᱢᱩ ᱛᱤᱠᱤᱱ ᱠᱷᱚᱱ ᱞᱟᱛᱟᱨ ᱥᱮᱫ, ᱛᱚᱵᱮ ᱩᱱᱠᱩ ᱫᱚ ᱥᱟᱹᱨᱤᱜᱮ ᱦᱚᱭᱚ ᱴᱷᱩᱲᱟᱹ ᱠᱟᱛᱮ, ᱦᱚᱭᱚ ᱴᱷᱩᱲᱤ ᱠᱟᱛᱮ ᱡᱟᱭᱨᱟᱢ ᱢᱟᱦᱟᱛᱚ ᱛᱤᱠᱤᱱᱟᱜ ᱤᱡ ᱛᱮᱵᱚ ᱱᱟᱲᱠᱟ ᱠᱚᱣᱟ᱾ ᱛᱚᱵᱮ ᱚᱱᱮᱧ ᱢᱮᱱ ᱠᱮᱫ, ᱯᱟᱪᱮᱫ ᱟᱨᱦᱚᱸ ᱚᱱᱟ ᱤᱡ ᱛᱮᱵᱚ ᱱᱟᱲᱠᱟ ᱞᱮᱠᱚ ᱠᱷᱟᱱ ᱡᱟᱭᱨᱟᱢ ᱢᱟᱦᱟᱛᱚᱣᱟᱜ ᱠᱟᱛᱷᱟ ᱜᱮᱠᱚ ᱟᱸᱡᱚᱢᱟ᱾ ᱱᱚᱣᱟ ᱢᱤᱫᱴᱟᱝ ᱰᱟᱣᱩᱴ ᱨᱮᱱᱟᱜ ᱠᱟᱛᱷᱟ ᱠᱟᱱᱟ᱾ ᱛᱚᱵᱮ ᱛᱮᱦᱮᱧ ᱩᱠᱩ ᱫᱟᱱᱟᱝ ᱨᱮᱱᱟᱜ ᱠᱟᱛᱷᱟ ᱦᱚᱸ ᱵᱟᱝ ᱠᱟᱱᱟ ᱱᱚᱣᱟ ᱢᱟ᱾ ᱯᱩᱨᱟᱹ ᱥᱯᱚᱥᱴ ᱴᱷᱟᱹᱣᱠᱟᱹ ᱵᱚ ᱟᱸᱡᱚᱢ ᱠᱮᱜᱼᱟ᱾ ᱠᱩᱬᱵᱤ ᱠᱚ ᱢᱟᱦᱟᱛᱚ ᱠᱚ ᱡᱟᱦᱟᱸ ᱠᱚ ᱢᱮᱱᱮᱜᱼᱟ, ᱦᱮᱢᱚᱱᱛ ᱥᱚᱨᱮᱱ ᱥᱟᱭᱤᱱ ᱠᱟᱛᱮ, ᱥᱤᱜᱽᱱᱮᱪᱟᱨ ᱠᱟᱛᱮ ᱮᱢᱟ ᱞᱮ ᱛᱟᱦᱮᱸ, ᱢᱮᱱᱠᱷᱟᱱ ᱱᱚᱣᱟ ᱪᱮᱫᱟᱜ ᱵᱟᱭ ᱞᱟᱹᱜᱩᱜ ᱠᱟᱱᱟ, ᱱᱚᱣᱟ ᱠᱟᱛᱷᱟ ᱠᱚ ᱢᱮᱱᱮᱜᱼᱟ᱾ ᱚᱱᱟ ᱥᱟᱶ ᱥᱟᱶᱛᱮ ᱡᱟᱦᱟᱸ ᱡᱟᱭᱨᱟᱢ ᱢᱟᱦᱟᱛᱚ ᱛᱤᱠᱤᱱᱟᱜ ᱠᱟᱛᱷᱟ ᱟᱸᱡᱚᱢᱚᱜ ᱠᱟᱱᱟ, ᱱᱤᱛᱚᱜ ᱦᱤᱥᱟᱹᱵ ᱠᱤᱱ ᱠᱚᱠᱚᱭ ᱠᱟᱱᱟ᱾ ᱦᱤᱥᱟᱹᱵ ᱡᱟᱭᱨᱟᱢ ᱢᱟᱦᱟᱛᱚᱭ ᱠᱚᱠᱚᱭ ᱠᱟᱱᱟ, ᱡᱷᱟᱲᱠᱷᱚᱸᱰ ᱯᱟᱨᱴᱤ, JMM party ᱫᱚ ᱡᱮᱢᱚᱱ ᱢᱟᱦᱟᱛᱚ ᱟᱨ ᱢᱟᱹᱡᱷᱤ ᱢᱮᱥᱟ ᱵᱟᱲᱟ ᱠᱟᱛᱮ, ᱵᱷᱟᱭᱪᱟᱨᱟ ᱛᱟᱦᱮᱸ ᱠᱟᱛᱮ ᱜᱮ ᱱᱚᱣᱟ ᱫᱚ ᱠᱮᱴᱮᱡ ᱫᱚᱦᱚ ᱟᱠᱟᱱᱟ᱾ ᱵᱤᱱᱳᱫ ᱵᱤᱦᱟᱨᱤ ᱢᱟᱦᱟᱛᱚ ᱜᱚᱢᱠᱮ ᱛᱤᱠᱤᱱᱟᱜ ᱯᱩᱭᱥᱟᱹ ᱠᱟᱹᱣᱰᱤ ᱠᱚ ᱠᱷᱚᱨᱪᱟ ᱵᱟᱲᱟ ᱠᱟᱛᱮ ᱱᱚᱣᱟ JMM ᱡᱟᱦᱟᱸ ᱯᱟᱨᱴᱤ ᱫᱚ ᱠᱮᱴᱮᱡ ᱟᱠᱟᱱᱟ ᱪᱮ ᱫᱚᱲᱦᱚ ᱟᱠᱟᱱᱟ, ᱚᱱᱟ ᱢᱮᱱᱛᱮ ᱦᱤᱥᱟᱹᱵ ᱠᱤᱱ ᱠᱚᱠᱚᱭ ᱠᱟᱱᱟ᱾ ᱦᱤᱥᱟᱹᱵᱮ ᱠᱚᱠᱚᱭ ᱠᱟᱱᱟ᱾ ᱚᱠᱚᱭ? ᱴᱟᱭᱜᱟᱨ ᱡᱟᱭᱨᱟᱢ ᱢᱟᱦᱟᱛᱚ᱾ ᱴᱟᱭᱜᱟᱨ ᱫᱚ ᱵᱟᱝᱟ, ᱥᱮᱛᱟ ᱠᱷᱚᱱ ᱞᱟᱛᱟᱨ ᱟᱠᱟᱱᱟ ᱱᱤᱛᱚᱜ ᱫᱚ᱾ ᱛᱚᱵᱮ ᱩᱱᱤ ᱦᱤᱥᱟᱹᱵᱮ ᱠᱚᱠᱚᱭ ᱠᱟᱱᱟ᱾ ᱛᱮᱦᱮᱧ ᱡᱚᱠᱷᱚᱱ ᱞᱟᱛᱟᱨ ᱫᱷᱟᱯ ᱨᱤᱱᱤᱡ ᱦᱚᱲ ᱪᱮᱛᱟᱱ ᱫᱷᱟᱯ ᱨᱮ ᱦᱤᱥᱟᱹᱵ ᱨᱮᱱᱟᱜ ᱠᱟᱛᱷᱟᱭ ᱨᱟᱠᱟᱵ ᱟᱠᱟᱜᱼᱟ, ᱮᱱᱠᱷᱟᱱ ᱱᱩᱭ ᱚᱠᱟ ᱞᱮᱠᱟᱱ ᱦᱚᱲ ᱠᱟᱱᱟᱭ ᱴᱷᱤᱠᱟᱹ ᱠᱟᱭ ᱛᱟᱵᱚᱱ ᱯᱮ᱾ ᱛᱚᱵᱮ ᱱᱩᱭ ᱞᱮᱠᱟ ᱪᱟᱞᱟᱠᱚᱜ ᱟᱵᱚ ᱦᱚᱲ ᱦᱚᱸ ᱫᱚᱨᱠᱟᱨᱚᱜ ᱠᱟᱱᱟ᱾ ᱛᱚᱵᱮ ᱛᱮᱦᱮᱧ ᱟᱵᱚᱨᱮᱱ ᱦᱚᱲ ᱫᱚ ᱪᱟᱞᱟᱠᱚᱜ ᱵᱟᱝ ᱠᱟᱛᱮ ᱵᱚᱠᱟ ᱞᱮᱠᱟ ᱠᱚ ᱠᱟᱹᱢᱤ ᱠᱟᱱᱟ᱾ ᱟᱵᱚ ᱞᱟᱦᱟᱱᱛᱤ ᱧᱩᱛᱩᱢ ᱛᱮ ᱦᱟᱱᱟ ᱱᱟᱣᱟ ᱠᱚ ᱢᱮᱛᱟ ᱵᱚᱱ ᱠᱟᱱᱟ, ᱟᱨ ᱢᱮᱱᱠᱷᱟᱱ ᱟᱵᱚ ᱠᱚ ᱜᱩᱡᱩᱜ ᱨᱮᱱᱟᱜ ᱵᱷᱤᱛᱤᱨ ᱵᱷᱤᱛᱤᱨ ᱛᱮ ᱠᱟᱹᱢᱤ ᱠᱚ ᱪᱷᱩᱴᱟᱹᱣ ᱟᱠᱟᱱᱟ᱾ ᱮᱱᱠᱷᱟᱱ ᱱᱩᱠᱩ ᱫᱚ ᱥᱮᱭᱟᱱ ᱛᱮᱫᱚ ᱵᱟᱝᱟ᱾ ᱟᱵᱚᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱱᱮᱛᱟ ᱢᱚᱱᱛᱨᱤ ᱢᱮᱱᱟᱜ ᱟᱠᱟᱫ ᱠᱚ ᱛᱟᱵᱚᱱᱟ, ᱛᱚᱵᱮ ᱱᱩᱠᱩ ᱫᱚ ᱥᱮᱭᱟᱱ ᱫᱚ ᱵᱟᱝᱟ, ᱱᱩᱠᱩ ᱫᱚ ᱠᱚᱠᱞᱚ ᱜᱮᱭᱟ ᱠᱚ᱾ ᱡᱚᱛᱚ ᱠᱚᱠᱞᱚ ᱱᱮᱛᱟ ᱠᱟᱱᱟ ᱠᱚ᱾ ᱟᱠᱚ ᱠᱚ ᱢᱮᱱᱮᱫᱼᱟ ᱯᱟᱞᱮ ᱦᱟᱹᱱᱤ ᱱᱟᱹᱭ ᱞᱮ ᱥᱟᱯᱳᱨᱴᱮᱫ ᱠᱚᱣᱟ, ᱟᱞᱮ ᱥᱟᱨᱦᱟᱣ ᱞᱮ ᱧᱟᱢᱟ᱾ ᱮᱭᱟ ᱠᱚᱠᱞᱚ ᱱᱮᱛᱟ, ᱟᱵᱚᱨᱮᱱ ᱠᱚ ᱡᱟᱦᱟᱸ ᱛᱤᱱᱟᱹᱜ ᱟᱹᱫᱤᱵᱟᱹᱥᱤ ᱵᱷᱟᱹᱲᱩᱣᱟᱹ ᱱᱮᱛᱟ ᱠᱚ ᱛᱟᱵᱚᱱ ᱢᱮᱱᱟᱜ ᱟᱠᱟᱫ ᱯᱮᱭᱟ, ᱪᱚᱴ ᱨᱮ ᱫᱨᱚᱯᱚᱫᱤ ᱢᱩᱨᱢᱩ ᱦᱚᱸ ᱢᱮᱱᱟᱜ ᱟᱠᱟᱫᱮᱭᱟ, ᱩᱱᱤ ᱦᱚᱸ ᱟᱸᱡᱚᱢᱮᱫ ᱠᱷᱟᱱ ᱟᱸᱡᱚᱢ ᱫᱚᱨᱠᱟᱨ ᱠᱟᱱᱟ ᱡᱮ ᱦᱟᱹᱱᱤ ᱱᱟᱹᱭ ᱠᱚ ᱥᱟᱯᱳᱨᱴ ᱟᱠᱚ ᱠᱟᱱ ᱫᱚ, ᱟᱠᱚ ᱫᱚᱠᱚ ᱢᱮᱱᱟ ᱟᱹᱰᱤ ᱢᱟᱨᱟᱝ ᱞᱮ ᱠᱟᱹᱢᱤ ᱠᱟᱱᱟ, ᱟᱹᱰᱤ ᱢᱟᱨᱟᱝ ᱩᱱᱱᱚᱛᱤ ᱟᱞᱮ ᱟᱹᱫᱤᱵᱟᱹᱥᱤᱭᱟᱜ ᱧᱩᱛᱩᱢ, ᱟᱞᱮᱭᱟᱜ ᱩᱯᱨᱩᱢ, ᱟᱞᱮᱭᱟᱜ ᱱᱚᱣᱟ ᱯᱚᱫᱽ᱾ ᱛᱚᱵᱮ ᱫᱮᱭᱟ ᱠᱩᱰᱟᱹᱢ ᱥᱮᱫ ᱨᱮᱫᱚ ᱪᱮᱫ ᱞᱮᱠᱟ ᱠᱚ ᱞᱟᱸᱫᱟ ᱟᱵᱚᱱᱟ ᱵᱟᱠᱚ ᱴᱷᱤᱠᱟᱹ ᱟᱠᱟᱫᱼᱟ᱾ ᱥᱟᱞᱟ ᱵᱚᱠᱟ ᱢᱟᱹᱡᱷᱤ, ᱵᱚᱠᱟ ᱟᱹᱫᱤᱵᱟᱹᱥᱤ, ᱵᱚᱠᱟ ᱞᱮ ᱵᱮᱱᱟᱣ ᱟᱠᱟᱫ ᱠᱚᱣᱟ, ᱟᱞᱮ ᱞᱮ ᱜᱚᱲᱚ ᱦᱚᱪᱚᱭᱮᱫ ᱠᱚᱣᱟ, ᱯᱩᱨᱟᱹ ᱠᱚ ᱜᱚᱲᱚ ᱟᱞᱮ ᱠᱟᱱᱟ, ᱢᱮᱱᱠᱷᱟᱱ ᱟᱠᱚ ᱫᱚ ᱟᱠᱚᱣᱟᱜ ᱚᱲᱟᱜ ᱞᱟᱹᱜᱤᱫ, ᱟᱠᱚᱣᱟᱜ ᱫᱩᱣᱟᱹᱨ ᱞᱟᱹᱜᱤᱫ ᱫᱚ ᱵᱟᱠᱚ ᱧᱮᱞ ᱡᱚᱝ ᱠᱟᱱᱟ᱾ ᱛᱚᱵᱮ ᱱᱚᱣᱟ ᱫᱚ ᱞᱟᱡᱟ ᱯᱟᱲᱟ ᱨᱮᱱᱟᱜ ᱠᱟᱛᱷᱟ ᱠᱟᱱᱟ᱾ ᱱᱚᱣᱟ ᱠᱟᱹᱴᱤᱡ ᱜᱚᱨ ᱛᱮ ᱱᱟᱥᱮᱱᱟᱜ ᱫᱷᱮᱭᱟᱱ ᱛᱮ ᱩᱭᱦᱟᱹᱨ ᱫᱚᱨᱠᱟᱨ ᱠᱟᱱᱟ ᱡᱮ ᱱᱚᱣᱟᱧ ᱠᱟᱹᱢᱤ ᱠᱟᱱ ᱫᱚ, ᱱᱚᱣᱟ ᱨᱮ ᱟᱞᱮ ᱦᱚᱲ ᱥᱮᱫ ᱠᱷᱚᱱ ᱥᱟᱨᱦᱟᱣ ᱤᱧ ᱧᱟᱢᱟ ᱪᱮ ᱵᱟᱦᱨᱮ ᱥᱮᱫ ᱠᱷᱚᱱ ᱥᱟᱨᱦᱟᱣ ᱤᱧ ᱧᱟᱢᱟ? ᱛᱚᱵᱮ ᱥᱟᱹᱨᱤᱛᱮ ᱤᱧ ᱫᱚ ᱪᱮᱫ ᱠᱟᱹᱢᱤ ᱦᱩᱭᱟᱹᱧᱟ, ᱱᱚᱣᱟ ᱦᱚᱸ ᱢᱤᱫᱴᱟᱝ ᱵᱷᱟᱹᱜᱤ ᱥᱟᱺᱦᱤᱡ ᱨᱮᱭᱟᱲ ᱫᱤᱢᱟᱜᱽ ᱛᱮ, ᱴᱷᱟᱱᱰᱟ ᱫᱤᱢᱟᱜᱽ ᱛᱮ, ᱴᱷᱟᱱᱰᱟ ᱢᱟᱭᱤᱱᱰ ᱛᱮ ᱩᱭᱦᱟᱹᱨ ᱫᱚᱨᱠᱟᱨ ᱢᱮᱱᱟᱜ ᱟᱠᱟᱫ ᱛᱟᱵᱚᱱᱟ᱾ ᱢᱮᱱᱠᱷᱟᱱ ᱟᱵᱚ ᱫᱚ ᱥᱴᱟᱱᱰᱟᱨᱰ, ᱱᱟᱛᱮ ᱥᱴᱟᱱᱰᱟᱨᱰ ᱦᱚᱲ ᱠᱚ ᱦᱮᱡ ᱞᱮᱱᱠᱷᱟᱱ, "ᱡᱚᱦᱟᱨ ᱡᱚᱦᱟᱨ, ᱥᱟᱞᱟᱢ ᱵᱷᱟᱭ, ᱡᱚᱦᱟᱨ ᱵᱷᱟᱭ, ᱱᱚᱢᱚᱥᱠᱟᱨ", ᱱᱚᱝᱠᱟ ᱠᱚ ᱢᱮᱛᱟᱫ ᱢᱮᱠᱷᱟᱱ, "ᱳᱦ, ᱤᱧ ᱫᱚ ᱟᱹᱰᱤ ᱢᱟᱨᱟᱝ ᱱᱮᱛᱟ, ᱟᱹᱰᱤ ᱢᱟᱨᱟᱝ ᱱᱮᱛᱟ᱾" ᱛᱚᱵᱮ ᱱᱮᱛᱟ ᱫᱚ ᱟᱞᱚᱯᱮ ᱢᱚᱱᱮᱜ ᱛᱟᱵᱚᱱᱟ, ᱟᱯᱮ ᱫᱚ ᱞᱟᱜᱟ ᱯᱩᱪᱩᱡ ᱥᱮᱛᱟ ᱠᱟᱱ ᱛᱟᱵᱚᱱᱟᱯᱮ᱾ ᱥᱮᱛᱟ ᱵᱟᱨᱟᱵᱟᱨᱤ ᱦᱚᱸ ᱵᱟᱯᱮ ᱦᱩᱭᱩᱜ ᱛᱟᱵᱚᱱᱟ᱾ ᱟᱨ ᱡᱟᱭᱨᱟᱢ ᱢᱟᱦᱟᱛᱚ ᱵᱟᱨᱟᱵᱟᱨᱤ ᱢᱟ ᱫᱩᱨᱮᱨ ᱠᱟᱛᱷᱟ, ᱥᱮᱛᱟ ᱨᱮᱱ ᱵᱟᱨᱟᱵᱟᱨᱤ ᱜᱮᱛᱚ ᱵᱟᱯᱮ ᱦᱩᱭᱩᱜ ᱛᱟᱵᱚᱱᱟ ᱟᱵᱚᱨᱮᱱ ᱱᱮᱛᱟ ᱠᱚ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱟᱵᱚ ᱥᱩᱫᱷᱟᱹᱨᱚᱜ ᱨᱮᱱᱟᱜ, ᱟᱵᱚ ᱠᱚ ᱩᱭᱦᱟᱹᱨᱚᱜ ᱨᱮᱱᱟᱜ᱾ ᱦᱟᱹᱱᱠᱩ ᱮᱴᱟᱜ ᱜᱟᱛᱟᱠ ᱦᱚᱲ ᱠᱚ, ᱦᱟᱹᱱᱠᱩ ᱮᱴᱟᱜ ᱦᱚᱲ ᱠᱚ ᱫᱮᱭᱟ ᱠᱩᱰᱟᱹᱢ ᱠᱟᱛᱮ ᱟᱵᱚ ᱠᱚ ᱞᱟᱹᱜᱤᱫ ᱡᱩᱫᱤ ᱱᱤᱛ ᱦᱚᱸᱠᱚ ᱩᱭᱦᱟᱹᱨᱟ, ᱢᱚᱱᱮᱨᱮ ᱡᱟᱦᱟᱸ ᱛᱤᱱᱟᱹᱜ ᱵᱟᱹᱲᱤᱡ ᱢᱮᱱᱟᱜᱼᱟ, ᱵᱟᱹᱲᱤᱡ ᱠᱚ ᱩᱰᱷᱟᱹᱣᱟ ᱟᱨ ᱟᱵᱚ ᱠᱚ ᱥᱟᱶᱨᱮ ᱛᱟᱦᱮᱸ ᱞᱟᱹᱜᱤᱫ ᱠᱚ ᱠᱩᱨᱩᱢᱩᱴᱩᱭᱟ, ᱟᱵᱚᱣᱟᱜ ᱞᱟᱦᱟᱱᱛᱤ ᱞᱟᱹᱜᱤᱫ ᱠᱚ ᱩᱭᱦᱟᱹᱨᱟ, ᱮᱱᱠᱷᱟᱱ ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱟᱠᱚᱣᱟᱜ ᱥᱩᱫᱷᱟᱹᱨ, ᱟᱠᱚᱣᱟᱜ ᱯᱟᱯ ᱨᱮᱱᱟᱜ ᱯᱨᱟᱭᱥᱪᱤᱛ ᱞᱟᱹᱜᱤᱫ ᱛᱮ᱾ ᱡᱩᱫᱤ ᱯᱟᱯ ᱨᱮᱱᱟᱜ ᱯᱨᱟᱭᱥᱪᱤᱛ ᱵᱟᱠᱚ ᱠᱟᱹᱢᱤᱭᱟ, ᱩᱱᱠᱩ ᱢᱟ ᱵᱟᱵᱚ ᱤᱠᱟᱹ ᱠᱚᱜᱮᱭᱟ᱾ ᱛᱚᱵᱮ ᱦᱤᱡᱩᱜ ᱠᱟᱱ ᱫᱤᱱ ᱨᱮ ᱱᱚᱝᱠᱟ ᱯᱟᱯ ᱧᱩᱨ ᱟᱠᱚᱣᱟ, ᱡᱟᱦᱟᱸ ᱫᱚ ᱟᱹᱫᱤᱵᱟᱹᱥᱤ ᱞᱚᱦᱚᱢ ᱨᱮᱱᱟᱜ ᱢᱩᱪᱟᱹᱫ ᱨᱮᱱᱟᱜ ᱠᱟᱹᱢᱤ ᱠᱚ ᱠᱟᱹᱢᱤ ᱠᱟᱱ ᱫᱚ, ᱱᱚᱣᱟ ᱨᱮᱱᱟᱜ ᱯᱟᱯ ᱫᱚ ᱱᱤᱦᱟᱹᱛᱤ ᱧᱩᱨ ᱟᱠᱚ ᱜᱮᱭᱟ᱾ ᱱᱤᱛ ᱜᱮᱥᱮ ᱦᱟᱱᱛᱮ ᱱᱟᱛᱮᱱᱟᱜ ᱴᱟᱠᱟ ᱠᱚ ᱪᱩᱯᱩᱫ ᱠᱟᱛᱮ ᱟᱠᱚᱣᱟᱜ ᱞᱟᱡ ᱠᱚ ᱵᱷᱟᱛᱟᱣᱮᱫᱼᱟ, ᱟᱠᱚᱣᱟᱜ ᱥᱚᱝᱥᱟᱨ ᱠᱚ ᱪᱟᱞᱟᱣᱮᱫᱼᱟ᱾ ᱛᱚᱵᱮ ᱦᱤᱡᱩᱜ ᱠᱟᱱ ᱫᱤᱱ ᱨᱮ ᱱᱚᱝᱠᱟ ᱯᱟᱯ ᱧᱩᱨ ᱟᱠᱚᱣᱟ, ᱱᱚᱝᱠᱟ ᱯᱟᱯ ᱧᱩᱨ ᱟᱠᱚᱣᱟ᱾ ᱯᱟᱯ ᱱᱤᱛᱚᱜ ᱚᱠᱚᱭ ᱦᱚᱸ ᱚᱱᱠᱟᱱᱟᱜ ᱯᱟᱯ ᱫᱚ ᱵᱟᱭ ᱧᱩᱨ ᱟᱠᱟᱫ ᱠᱚᱣᱟ, ᱱᱚᱝᱠᱟᱱ ᱯᱟᱯ ᱧᱩᱨ ᱟᱠᱚᱣᱟ᱾ ᱛᱚᱵᱮ ᱚᱱᱟ ᱯᱟᱯ ᱠᱷᱚᱱ ᱯᱨᱟᱭᱥᱪᱤᱛ ᱞᱟᱹᱜᱤᱫ ᱛᱮ, ᱯᱟᱯ ᱠᱷᱚᱱ ᱥᱟᱦᱟᱜ ᱞᱟᱹᱜᱤᱫ ᱛᱮ, ᱱᱚᱣᱟ ᱯᱤᱲᱟᱹ ᱠᱷᱚᱱ ᱯᱩᱪᱩᱡᱚᱜ ᱞᱟᱹᱜᱤᱫ ᱛᱮ ᱢᱤᱫᱴᱟᱝ ᱜᱮ ᱨᱟᱥᱛᱟ᱾ ᱟᱠᱚ ᱠᱚ ᱩᱭᱦᱟᱹᱨ ᱢᱟ, ᱡᱟᱦᱟᱸ ᱛᱤᱱᱟᱹᱜ ᱠᱩᱲᱢᱤ ᱠᱚ ᱢᱟᱦᱟᱛᱚ ᱠᱚ ᱥᱟᱭᱤᱱ ᱥᱤᱜᱽᱱᱮᱪᱟᱨ ᱠᱟᱛᱮ ST ᱨᱮ ᱥᱟᱢᱵᱟᱣ ᱨᱮ ᱥᱟᱢᱤᱞ ᱞᱟᱹᱜᱤᱫ ᱠᱚ ᱠᱩᱨᱩᱢᱩᱴᱩᱭᱮᱫ ᱛᱟᱦᱮᱸᱫ, ᱚᱱᱟ ᱩᱭᱦᱟᱹᱨ ᱠᱚ ᱫᱮᱭᱟ ᱠᱩᱰᱟᱹᱢ ᱠᱟᱛᱮ, ᱟᱨ ᱩᱱᱠᱩ ᱠᱚ ᱡᱟᱦᱟᱸ ᱛᱤᱱᱟᱹᱜ ᱥᱟᱭᱤᱱ ᱥᱤᱜᱽᱱᱮᱪᱟᱨ ᱠᱟᱛᱮ ᱠᱟᱹᱢᱤ ᱠᱚ ᱞᱟᱦᱟᱭᱮᱫᱼᱟ ᱢᱟᱲᱟᱝ ᱥᱮᱫ ᱛᱟᱦᱮᱸᱫ, ᱩᱱᱠᱩ ᱱᱚᱣᱟ ᱠᱚ ᱩᱭᱦᱟᱹᱨ ᱢᱟ, ᱥᱟᱹᱨᱤᱜᱮ ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱞᱮᱭᱟ᱾ ᱡᱚᱲᱦᱟᱛ ᱡᱚᱦᱟᱨ ᱠᱟᱛᱮ, ᱞᱩᱛᱩᱨ ᱥᱟᱵ ᱠᱟᱛᱮ ᱟᱠᱚ ᱱᱚᱣᱟ ᱠᱟᱛᱷᱟ ᱠᱚ ᱥᱟᱵ ᱩᱨᱤᱡ ᱢᱟ ᱡᱮ ᱟᱞᱮ ᱫᱚ ᱦᱤᱡᱩᱜ ᱠᱟᱱ ᱫᱤᱱ ᱨᱮ ᱱᱚᱝᱠᱟ ᱵᱷᱩᱞ ᱵᱟᱞᱮ ᱠᱟᱹᱢᱤᱭᱟ, ᱱᱚᱝᱠᱟ ᱵᱟᱹᱲᱤᱡ ᱵᱟᱞᱮ ᱠᱟᱹᱢᱤᱭᱟ᱾ ᱟᱨ ᱡᱟᱦᱟᱸ ᱛᱤᱱᱟᱹᱜ ᱟᱞᱮ ᱚᱞ ᱛᱚᱞ ᱠᱷᱚᱫᱟ ᱠᱟᱛᱮ, ᱥᱟᱭᱤᱱ ᱥᱤᱜᱽᱱᱮᱪᱟᱨ ᱠᱟᱛᱮ ᱞᱮ ᱠᱟᱹᱢᱤ ᱛᱟᱦᱮᱸᱫ ᱫᱚ, ᱱᱚᱣᱟ ᱠᱚᱫᱚ ᱱᱚᱰᱮ ᱜᱮ ᱚᱨ ᱪᱤᱨᱟᱹ ᱠᱟᱴ ᱪᱷᱟᱴ᱾ ᱟᱨ ᱢᱟ ᱢᱚᱱᱮ ᱠᱷᱚᱱ ᱵᱟᱹᱲᱤᱡ ᱞᱮ ᱩᱰᱷᱟᱹᱣᱮᱜᱼᱟ ᱟᱨ ᱱᱟᱯᱟᱭᱟᱜ ᱜᱮᱞᱮ ᱥᱮᱛᱮᱧᱟ, ᱱᱟᱯᱟᱭᱟᱜ ᱜᱮᱞᱮ ᱥᱟᱵ ᱨᱟᱠᱟᱵᱟ᱾ ᱦᱤᱡᱩᱜ ᱠᱟᱱ ᱫᱤᱱ ᱨᱮ ᱟᱵᱚ ᱥᱟᱱᱟᱢ ᱠᱚ ᱞᱟᱹᱜᱤᱫ ᱵᱩᱜᱤᱭᱟᱜ ᱜᱮᱞᱮ ᱠᱟᱹᱢᱤᱭᱟ ᱢᱮᱱᱛᱮ ᱱᱚᱣᱟ ᱡᱩᱫᱤ ᱠᱚ ᱢᱮᱱᱟ, ᱮᱱᱠᱷᱟᱱ ᱢᱟ ᱟᱵᱚ ᱢᱮᱱᱟᱜ ᱟᱠᱟᱫ ᱵᱚᱱ ᱜᱮᱭᱟ, ᱥᱟᱹᱜᱩᱱ ᱟᱛᱟᱝ ᱫᱟᱨᱟᱢ ᱠᱚᱣᱟ ᱵᱚ᱾ ᱪᱮᱫᱟᱜ ᱥᱮ ᱢᱟᱹᱱᱢᱤ ᱡᱤᱵᱚᱱ ᱨᱮᱜᱮ, ᱢᱟᱹᱱᱢᱤᱭᱟᱜ ᱢᱚᱱᱮ ᱨᱮᱜᱮ ᱵᱷᱩᱞ ᱵᱟᱹᱲᱤᱡ ᱢᱮᱱᱟᱜᱼᱟ᱾ ᱟᱨ ᱵᱷᱩᱞ ᱵᱟᱹᱲᱤᱡ ᱫᱚ ᱟᱵᱚ ᱢᱟᱹᱱᱢᱤ ᱠᱚ ᱛᱟᱞᱟ ᱨᱮᱜᱮ ᱥᱟᱞᱟ ᱥᱩᱫᱷᱟᱹᱨ ᱥᱚᱢᱟᱫᱷᱟᱱ ᱞᱟᱹᱠᱛᱤ ᱢᱮᱱᱟᱜ ᱟᱠᱟᱫ ᱛᱟᱵᱚᱱᱟ᱾ ᱡᱩᱫᱤ ᱱᱚᱣᱟ ᱤᱧᱟᱹᱜ ᱟᱣᱟᱡᱽ ᱟᱲᱟᱝ ᱟᱨ ᱟᱵᱚᱣᱟᱜ ᱱᱚᱣᱟ ᱫᱩᱠ ᱦᱟᱨᱠᱮᱛ ᱠᱚ ᱧᱮᱞ ᱵᱟᱲᱟ ᱠᱟᱛᱮ ᱦᱚᱸ ᱡᱩᱫᱤ ᱩᱱᱠᱩ ᱵᱷᱟᱝ ᱠᱟᱬᱟ ᱡᱟᱦᱟᱸ ᱛᱤᱱᱟᱹᱜ ᱥᱟᱭᱤᱱ ᱥᱤᱜᱽᱱᱮᱪᱟᱨ ᱠᱟᱛᱮ ᱠᱩᱬᱵᱤ ᱠᱚᱠᱚ ᱥᱟᱢᱵᱟᱣᱮᱫ ᱠᱚ ᱛᱟᱦᱮᱸᱫ, ᱩᱱᱠᱩ ᱡᱟᱞ ᱪᱟᱴᱟ ᱡᱩᱫᱤ ᱵᱟᱠᱚ ᱩᱭᱦᱟᱹᱨ ᱜᱮᱭᱟ, ᱮᱱᱠᱷᱟᱱ ᱱᱩᱠᱩ ᱫᱚ ᱵᱟᱵᱚ ᱤᱠᱟᱹ ᱠᱚᱣᱟ᱾ ᱟᱨ ᱱᱩᱠᱩ ᱫᱚ ᱟᱵᱚᱨᱮᱱ ᱵᱟᱹᱭᱨᱤ ᱠᱷᱚᱱ ᱢᱟᱲᱟᱝ ᱨᱮ ᱫᱮᱵᱚᱱ ᱥᱮᱸᱫᱽᱨᱟ ᱠᱚᱣᱟ, ᱫᱮᱵᱚᱱ ᱦᱮᱞᱮᱡ ᱠᱚᱣᱟ, ᱫᱮᱵᱚᱱ ᱢᱩᱪᱟᱹᱫ ᱠᱚᱣᱟ᱾ ᱟᱨ ᱱᱚᱰᱮ ᱟᱞᱚᱵᱚᱱ ᱵᱚᱛᱚᱨᱚᱜ ᱢᱟ, ᱟᱞᱚᱵᱚᱱ ᱯᱟᱹᱪᱷᱞᱟᱹᱜ ᱢᱟ ᱡᱮ ᱟᱯᱱᱟᱨ ᱦᱚᱲ ᱜᱮ ᱵᱟᱹᱭᱨᱤ ᱠᱟᱱᱟᱭ, ᱪᱮᱫ ᱞᱮᱠᱟᱨᱮᱢ ᱛᱮᱨᱟᱝ ᱮᱭᱟ, ᱪᱮᱫ ᱞᱮᱠᱟᱨᱮᱢ ᱥᱮᱸᱫᱽᱨᱟᱭᱟ, ᱪᱮᱫ ᱞᱮᱠᱟᱨᱮᱢ ᱦᱮᱞᱮᱡ ᱮᱭᱟ, ᱱᱚᱣᱟ ᱫᱚ ᱟᱞᱚᱵᱚᱱ ᱩᱭᱦᱟᱹᱨ ᱢᱟ᱾ ᱛᱮᱦᱮᱧ ᱡᱚᱠᱷᱚᱱ ᱟᱵᱚᱨᱮᱱ ᱦᱚᱲ ᱜᱮ ᱵᱟᱹᱭᱨᱤ ᱠᱚ ᱚᱯᱮᱞᱮᱫ ᱠᱚᱣᱟ, ᱵᱟᱹᱭᱨᱤ ᱠᱚ ᱵᱮᱨᱮᱫ ᱟᱵᱚᱱ ᱠᱟᱱᱟ ᱟᱨ ᱟᱵᱚ ᱥᱟᱞᱟᱜ ᱠᱚ ᱛᱩᱯᱩᱫ ᱛᱟᱯᱟᱢ ᱦᱚᱪᱚᱭᱮᱫ ᱠᱚᱣᱟ, ᱡᱩᱫᱤ ᱚᱱᱟ ᱵᱷᱤᱛᱤᱨ ᱨᱮ ᱟᱵᱚᱭᱤᱡ ᱦᱚᱲ ᱜᱮ, ᱟᱯᱱᱟᱨ ᱦᱚᱲ ᱜᱮ ᱵᱟᱹᱭᱨᱤ ᱠᱟᱱᱟᱭ, ᱫᱩᱥᱢᱚᱱ ᱠᱟᱱᱟᱭ, ᱛᱚᱵᱮ ᱟᱯᱱᱟᱨ ᱦᱚᱲ ᱢᱩᱪᱟᱹᱫ ᱞᱟᱹᱜᱤᱫ ᱛᱮ, ᱠᱷᱚᱛᱚᱢ ᱥᱮᱸᱫᱽᱨᱟ ᱦᱮᱞᱮᱡ ᱞᱟᱹᱜᱤᱫ ᱛᱮ, ᱛᱮᱨᱟᱝ ᱞᱟᱹᱜᱤᱫ ᱛᱮ ᱵᱟᱵᱚ ᱯᱟᱹᱪᱷᱞᱟᱹᱜᱼᱟ, ᱵᱟᱵᱚᱱ ᱫᱟᱭᱟᱜᱼᱟ, ᱵᱟᱵᱚ ᱵᱚᱛᱚᱨᱚᱜᱼᱟ᱾ ᱛᱚᱵᱮ ᱫᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱹᱰᱤ ᱯᱟᱞᱮ ᱵᱟᱝ ᱴᱷᱤᱠ ᱯᱮ ᱵᱩᱡᱷᱟᱹᱣ ᱠᱮᱜᱼᱟ᱾ ᱥᱚ ᱢᱟ ᱵᱟᱝ ᱥᱮᱴᱮᱨ ᱞᱮᱱ ᱜᱮᱭᱟ, ᱢᱮᱱᱠᱷᱟᱱ ᱟᱸᱡᱚᱢ ᱛᱮ ᱠᱷᱟᱨᱟᱯ ᱵᱩᱡᱷᱟᱹᱣ ᱮᱱᱟ᱾ ᱪᱮᱫᱟᱜ ᱥᱮ ᱫᱟᱠᱟ ᱡᱚᱢ ᱵᱮᱲᱟ ᱨᱮ ᱱᱚᱝᱠᱟᱱᱟᱜ ᱠᱟᱛᱷᱟ ᱠᱚ ᱛᱤᱱᱟᱹᱜ ᱜᱟᱱ ᱦᱚᱲ ᱠᱚᱠᱚ ᱟᱸᱡᱚᱢ ᱞᱮᱠᱷᱟᱱ ᱟᱹᱰᱤ ᱫᱚᱭᱚᱜ ᱜᱮᱠᱚ ᱵᱩᱡᱷᱟᱹᱣᱟ᱾ ᱚᱱᱟᱛᱮ ᱢᱟᱲᱟᱝ ᱨᱮᱜᱮ ᱤᱧᱟᱹᱜ ᱨᱤᱠᱩᱭᱮᱥᱴ ᱛᱟᱦᱮᱸ ᱠᱟᱱᱟ ᱡᱮ ᱫᱟᱠᱟ ᱡᱚᱢ ᱵᱮᱲᱟ ᱱᱚᱣᱟ ᱵᱷᱤᱰᱤᱭᱳ ᱟᱞᱚᱯᱮ ᱧᱮᱞᱟ ᱢᱮᱱᱛᱮ᱾ ᱡᱩᱫᱤ ᱯᱮ ᱧᱮᱞ ᱠᱮᱫ ᱜᱮ ᱛᱟᱵᱚᱱᱟ, ᱡᱩᱫᱤ ᱵᱟᱯᱮ ᱫᱚᱭᱚᱜ ᱠᱟᱱᱟ, ᱮᱱᱠᱷᱟᱱ ᱫᱚ ᱟᱞᱚᱯᱮ ᱫᱚᱭᱚᱜ ᱛᱟᱵᱚᱱᱟ᱾ ᱱᱚᱝᱠᱟᱱᱟᱜ ᱠᱟᱛᱷᱟ ᱨᱚᱲ ᱞᱟᱹᱜᱤᱫ ᱟᱞᱚᱯᱮ ᱫᱚᱭᱚᱜ ᱛᱟᱵᱚᱱᱟ, ᱟᱞᱚᱯᱮ ᱫᱟᱭᱟᱜ ᱛᱟᱵᱚᱱᱟ᱾ ᱟᱵᱚᱭᱤᱡ ᱠᱟᱱᱟᱭ, ᱟᱯᱱᱟᱨ ᱦᱚᱲ ᱠᱟᱱᱟᱭ, ᱡᱩᱫᱤ ᱵᱟᱹᱭᱨᱤ ᱠᱟᱱᱟᱭ, ᱩᱱᱤ ᱦᱚᱸ ᱢᱩᱪᱟᱹᱫ ᱞᱟᱹᱜᱤᱫ ᱛᱮ, ᱩᱱᱤ ᱠᱷᱚᱛᱚᱢ ᱞᱟᱹᱜᱤᱫ ᱛᱮ, ᱩᱱᱤ ᱦᱚᱸ ᱥᱮᱸᱫᱽᱨᱟ ᱦᱮᱞᱮᱡ ᱞᱟᱹᱜᱤᱫ ᱛᱮ ᱚᱰᱚᱠᱚᱜ ᱛᱟᱵᱚᱱ ᱯᱮ, ᱥᱟᱢᱱᱟ ᱛᱮ ᱫᱮᱞᱟ ᱥᱟᱢᱟᱝᱚᱜ ᱛᱟᱵᱚᱱ ᱯᱮ᱾ ᱟᱨ ᱱᱩᱠᱩ ᱫᱚ ᱚᱠᱚᱭ ᱟᱡ ᱛᱮᱵᱚᱱ ᱱᱟᱲᱠᱟ ᱠᱚᱣᱟ, ᱟᱯᱮ ᱜᱮ ᱠᱚᱢᱮᱱᱴ ᱵᱚᱠᱥ ᱨᱮ ᱨᱟᱭ ᱮᱢᱚᱜ ᱛᱟᱵᱚᱱ ᱯᱮ᱾ ᱛᱚᱵᱮ ᱯᱟᱪᱮᱫ ᱠᱩᱲᱵᱤ ᱢᱟᱦᱟᱛᱚᱣᱟᱜ ᱤᱡ ᱛᱮ ᱱᱟᱲᱠᱟ ᱞᱮᱠᱚ ᱠᱷᱟᱱ ᱥᱟᱭᱤᱱ ᱢᱟᱠᱚ ᱥᱟᱭᱤᱱ ᱠᱮᱫ ᱜᱮᱭᱟ ᱪᱮᱫ ᱦᱤᱥᱟᱹᱵ ᱛᱮ, ᱟᱨ ᱵᱟᱠᱷᱟᱱ ᱵᱷᱩᱥ ᱢᱮᱱᱛᱮ ᱠᱚ ᱥᱟᱢᱵᱟᱣ ᱜᱚᱫ ᱠᱟᱠᱚᱣᱟ, ᱟᱵᱚᱣᱟᱜ ᱮᱥᱴᱤ ᱡᱩᱲᱩ ᱡᱚᱛᱚ ᱠᱚ ᱡᱚᱢ ᱪᱟᱵᱟ ᱦᱚᱪᱚ ᱛᱟᱵᱚᱱᱟ᱾ ᱛᱚᱵᱮ ᱢᱟ ᱛᱮᱦᱮᱧᱟᱜ ᱠᱟᱛᱷᱟ ᱫᱚ ᱱᱚᱰᱮ ᱵᱚ ᱠᱮᱪᱮᱫ ᱰᱩᱜᱤᱜᱼᱟ᱾ ᱱᱟᱥᱮᱱᱟᱜ ᱵᱚ ᱢᱮᱦᱱᱚᱛ ᱧᱚᱜ ᱠᱮᱜᱼᱟ, ᱟᱫᱚ ᱫᱮ ᱛᱤ ᱠᱚᱵᱚ ᱟᱹᱨᱩᱵ ᱯᱷᱟᱨᱪᱟ ᱛᱮ ᱱᱟᱯᱟᱭ ᱥᱟᱺᱦᱤᱡ ᱵᱚ ᱩᱭᱦᱟᱹᱨᱟ ᱟᱨᱦᱚᱸ ᱢᱟᱲᱟᱝ ᱥᱮᱫ ᱪᱮᱫ ᱵᱚ ᱪᱤᱠᱟᱹᱭᱟ ᱢᱮᱱᱛᱮ᱾ ᱢᱟ ᱮᱱᱠᱷᱟᱱ ᱥᱟᱱᱟᱢ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱱᱤᱭᱟᱹ ᱠᱟᱛᱷᱟ ᱫᱚ ᱱᱚᱰᱮ ᱜᱮᱵᱚ ᱠᱮᱪᱮᱫ ᱰᱩᱜᱤᱜᱼᱟ᱾ ᱟᱨᱦᱚᱸ ᱦᱤᱡᱩᱜ ᱛᱟᱵᱚᱱᱟ ᱤᱧᱟᱹᱜ ᱩᱭᱦᱟᱹᱨ ᱵᱤᱪᱟᱹᱨ ᱠᱚ ᱟᱯᱮ ᱠᱚ ᱛᱟᱞᱟᱛᱮ ᱥᱚᱫᱚᱨ ᱥᱟᱢᱟᱝ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱚᱠᱛᱚ ᱨᱮ ᱫᱚᱦᱲᱟ ᱛᱮ ᱡᱚᱦᱟᱨ᱾